ᱡᱚᱦᱟᱨ ᱵᱚᱭᱦᱟ ᱠᱚ, ᱟᱨ ᱪᱮᱫ ᱞᱮᱠᱟ ᱦᱮᱱᱟᱜ ᱯᱮᱭᱟ? ᱤᱧ ᱥᱩᱞᱮᱢᱟᱱ ᱢᱟᱨᱟᱱᱰᱤ, ᱟᱨᱦᱚᱸ ᱱᱟᱣᱟ ᱡᱟᱱᱠᱟᱨᱤᱧ ᱟᱹᱜᱩ ᱟᱠᱟᱫᱼᱟ ᱟᱯᱮ ᱥᱟᱢᱟᱝ ᱨᱮ᱾ ᱱᱚᱜᱼᱚᱭ ᱛᱮᱦᱮᱧ ᱫᱚ ᱟᱵᱚ ᱥᱟᱱᱛᱟᱲ ᱠᱚᱣᱟᱜ ᱟᱹᱰᱤ ᱢᱟᱨᱟᱝ ᱡᱚᱢᱟᱜ ᱵᱤᱥᱚᱭ ᱛᱮᱧ ᱞᱟᱹᱭ ᱟᱵᱚᱱᱟ, ᱡᱟᱦᱟᱸ ᱫᱚ ᱥᱟᱝ ᱠᱚ ᱢᱮᱛᱟᱜ ᱠᱟᱱᱟ᱾ ᱛᱚ ᱚᱱᱟᱜᱮ ᱞᱟᱞᱟᱭ ᱦᱩᱭᱩᱜ ᱠᱟᱱᱟ, ᱥᱟᱝ ᱵᱚᱱ ᱞᱟᱭᱮᱫ ᱠᱟᱱᱟ᱾ ᱛᱚ ᱱᱚᱰᱮ ᱥᱟᱝ ᱫᱚ ᱞᱟᱛᱟᱨ ᱨᱮ ᱫᱟᱜᱼᱟ, ᱦᱮᱸ, ᱡᱮᱭᱥᱮ ᱵᱟᱨᱭᱟ ᱫᱚᱧ ᱞᱟ ᱴᱷᱤᱠ ᱠᱟᱫᱟ, ᱱᱚᱜᱼᱚᱭ ᱵᱚᱱ ᱧᱮᱞᱟ᱾ ᱛᱚ ᱱᱚᱣᱟ ᱫᱚ ᱥᱟᱝ ᱫᱟ ᱠᱟᱱᱟ, ᱱᱚᱝᱠᱟ ᱫᱟᱣ ᱠᱟᱱᱟ᱾ ᱛᱚ ᱱᱚᱣᱟ ᱫᱚ ᱢᱟᱛᱨᱚ 1 ᱵᱚᱪᱷᱚᱨ ᱨᱮᱭᱟᱜ ᱠᱟᱱᱟ, ᱡᱮᱭᱥᱮ ᱫᱤᱱ ᱠᱟᱞᱚᱢ ᱨᱚᱦᱚᱭ ᱞᱮᱱᱟ ᱟᱨ ᱱᱮᱥ ᱫᱚ ᱱᱚᱜᱼᱚᱭ ᱱᱚᱝᱠᱟ ᱦᱩᱭ ᱠᱟᱱᱟ᱾ ᱛᱚ ᱱᱮᱥ ᱫᱚ ᱱᱚᱜᱼᱚᱭ ᱱᱤᱛᱚᱜ ᱮᱯᱨᱤᱞ ᱢᱟᱹᱦᱱᱟᱹ ᱨᱮ ᱱᱚᱣᱟ ᱫᱚ ᱛᱩᱫ ᱦᱩᱭᱩᱜ ᱠᱟᱱᱟ, ᱵᱟᱝᱠᱷᱟᱱ ᱱᱚᱜᱼᱚᱭ ᱱᱟᱦᱟᱜ ᱨᱮᱦᱮᱫᱚᱜ ᱠᱟᱱᱟ᱾ ᱱᱤᱛ ᱵᱟᱝ ᱩᱰᱩᱠ ᱞᱮᱠᱷᱟᱱ ᱱᱚᱣᱟ ᱫᱚ ᱨᱮᱦᱮᱫᱚᱜᱼᱟ, ᱱᱚᱣᱟ ᱫᱚ ᱥᱮᱭᱟᱜᱼᱟ᱾ ᱛᱚ ᱚᱱᱟᱛᱮ ᱮᱯᱨᱤᱞ ᱢᱟᱹᱦᱱᱟᱹ ᱨᱮ ᱥᱟᱝ ᱫᱚᱵᱚᱱ ᱞᱟᱭᱮᱫ ᱠᱟᱱᱟ ᱦᱟᱨ ᱥᱟᱞ᱾ ᱛᱚ ᱠᱟᱞᱚᱢ ᱟᱨᱦᱚᱸ ᱱᱚᱰᱮ ᱱᱤᱭᱟᱹ ᱢᱤᱫ ᱠᱮᱪᱟᱜ ᱤᱛᱟᱹ ᱫᱚᱦᱚ ᱠᱟᱜ ᱠᱷᱟᱱ ᱜᱮ ᱠᱟᱞᱚᱢ ᱫᱚ ᱟᱨᱦᱚᱸ ᱦᱩᱭᱩᱜᱼᱟ᱾ ᱛᱚ ᱱᱚᱣᱟ ᱫᱚ ᱵᱚᱭᱦᱟ ᱠᱚ, ᱜᱮᱫ ᱠᱟᱛᱮ ᱩᱛᱩᱭᱟᱵᱚᱱ ᱟᱨ ᱡᱚᱢᱟᱵᱚᱱ᱾ ᱱᱚᱣᱟ ᱨᱮ ᱟᱹᱰᱤ ᱵᱷᱤᱴᱟᱢᱤᱱ ᱡᱤᱱᱤᱥ ᱦᱮᱱᱟᱜᱼᱟ, ᱥᱴᱟᱨᱪ ᱦᱮᱱᱟᱜᱼᱟ ᱱᱚᱣᱟ ᱨᱮ, ᱯᱷᱟᱭᱵᱟᱨ ᱦᱮᱱᱟᱜᱼᱟ, ᱣᱟᱥᱟ ᱦᱮᱱᱟᱜᱼᱟ᱾ ᱛᱚ ᱟᱹᱰᱤ ᱵᱮᱦᱛᱟᱨᱤᱱ ᱪᱤᱡᱽ ᱦᱮᱱᱟᱜᱼᱟ᱾ ᱛᱚ ᱱᱚᱣᱟ ᱥᱮᱫᱟᱭ ᱠᱷᱚᱱ ᱟᱵᱚᱨᱮᱱ ᱜᱚᱲᱚᱢᱵᱟ ᱛᱟᱠᱚ ᱠᱚ ᱡᱚᱢ ᱟᱹᱜᱩ ᱟᱠᱟᱫᱼᱟ᱾ ᱚᱱᱟᱛᱮ ᱟᱵᱚ ᱦᱚᱸ ᱥᱟᱱᱛᱟᱲ ᱨᱮᱭᱟᱜ ᱱᱚᱣᱟ ᱟᱹᱰᱤ ᱢᱟᱨᱟᱝ ᱥᱮᱫᱟᱭᱟᱜ ᱡᱚᱢ ᱧᱩ ᱠᱟᱱᱟ᱾ ᱛᱚ ᱚᱱᱟᱛᱮ ᱟᱯᱮ ᱦᱚᱸ ᱨᱚᱦᱚᱭ ᱡᱚᱝ ᱛᱟᱵᱚᱱ ᱯᱮ, ᱦᱮᱸ᱾ ᱛᱚ ᱢᱟ ᱥᱟᱱᱟᱢ ᱠᱚ ᱟᱨᱦᱚᱸ ᱫᱟᱨᱟᱭᱟᱜ ᱵᱷᱤᱰᱤᱭᱳ ᱨᱮ ᱱᱟᱣᱟ ᱡᱟᱱᱠᱟᱨᱤᱧ ᱮᱢᱟ ᱵᱚᱱᱟ᱾ ᱛᱚ ᱥᱟᱱᱟᱢ ᱠᱚ ᱢᱟ ᱟᱨᱦᱚᱸ ᱡᱚᱦᱟᱨ᱾